ᱡᱚᱦᱟᱨ, ᱟᱹᱞᱤᱧ ᱜᱮ ᱥᱚᱨᱳᱡᱤᱱᱤ ᱢᱩᱨᱢᱩ᱾ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱮᱫ ᱟᱹᱧ ᱯᱟᱞᱮᱱᱚᱜ ᱥᱟᱱᱟᱢ ᱠᱚᱜᱮ ᱱᱟᱯᱟᱭ ᱨᱮᱜᱮ ᱢᱮᱱᱟᱜ ᱯᱮᱭᱟ ᱟᱨ ᱟᱹᱞᱤᱧ ᱦᱚᱸ ᱱᱟᱯᱟᱭ ᱨᱮᱜᱮ ᱦᱮᱱᱟᱜ ᱞᱤᱧᱟ᱾ ᱱᱤᱛᱚᱜ ᱢᱟ ᱱᱚᱰᱮ ᱵᱮᱴᱟ ᱛᱟᱹᱞᱤᱧ ᱜᱮ ᱦᱮᱱᱟᱜ ᱞᱤᱧᱟ, ᱵᱮᱴᱟ ᱛᱟᱹᱞᱤᱧ ᱵᱟᱨ ᱦᱚᱲ ᱱᱟᱯᱟᱭ ᱨᱮᱜᱮ ᱦᱮᱱᱟᱜ ᱞᱤᱧᱟ᱾ ᱟᱨ ᱵᱤᱴᱤ ᱢᱟ ᱛᱟᱵᱚᱱ ᱦᱳᱥᱴᱮᱞ ᱛᱮᱞᱤᱧ ᱤᱫᱤ ᱦᱚᱴᱚ ᱠᱟᱫᱮᱭᱟ ᱟᱨ ᱩᱱᱤ ᱫᱚ ᱱᱟᱦᱟᱜ ᱱᱤᱛᱚᱜ ᱫᱚ ᱵᱞᱚᱜ ᱠᱚᱨᱮ ᱫᱚ ᱵᱟᱭ ᱦᱤᱡᱩᱜᱼᱟ᱾ ᱟᱨ ᱵᱮᱴᱟ ᱦᱚᱸᱭ ᱞᱟᱡᱟᱣ ᱫᱷᱟᱨᱟᱜᱼᱟ, ᱰᱷᱮᱨ ᱫᱚ ᱱᱟᱦᱟᱜ ᱵᱞᱚᱜ ᱠᱚᱨᱮ ᱫᱚ ᱵᱟᱯᱮ ᱧᱮᱞ ᱫᱟᱲᱮᱭᱟᱭᱟ᱾ ᱟᱨ ᱦᱤᱡᱩᱜ ᱠᱷᱟᱱ ᱢᱟ ᱱᱟᱦᱟᱜ ᱴᱷᱤᱠ ᱜᱮᱭᱟ, ᱞᱟᱡᱟᱣ ᱫᱷᱟᱨᱟ ᱛᱟᱹᱞᱤᱧ ᱱᱤᱛᱚᱜ ᱦᱚᱸ ᱢᱮᱱᱟᱭ ᱜᱮ ᱜᱤᱛᱤᱡ ᱟᱠᱟᱱ ᱜᱮᱭᱟ᱾ ᱟᱫᱚ ᱟᱡ ᱥᱮᱫ ᱫᱚ ᱱᱟᱦᱟᱜ ᱠᱮᱢᱮᱨᱟ ᱫᱚ ᱵᱟᱹᱧ ᱥᱚᱡᱷᱮ ᱟᱠᱟᱫᱼᱟ᱾ ᱧᱮᱞ ᱧᱚᱜᱟᱢ ᱪᱮ ᱵᱮᱴᱟ? ᱵᱟᱝᱜᱮ, ᱵᱟᱝᱜᱮ, ᱵᱟᱭ ᱦᱤᱡᱩᱜᱼᱟ, ᱞᱟᱡᱟᱣ ᱫᱷᱟᱨᱟ ᱟᱹᱰᱤ ᱰᱷᱮᱨ᱾ ᱚᱱᱟ ᱞᱟᱹᱜᱤᱫ ᱛᱮ ᱱᱟᱦᱟᱜ ᱵᱮᱴᱟ ᱥᱮᱫ ᱫᱚ ᱵᱟᱝ᱾ ᱛᱮᱦᱮᱧ ᱫᱚ ᱯᱩᱨᱟᱹᱭ ᱥᱤᱛᱩᱝ ᱠᱟᱱᱟ ᱛᱟᱦᱮᱱᱚᱜ᱾ ᱮᱱᱟᱝ ᱚᱱᱛᱮ ᱡᱷᱩᱨᱤ ᱟᱹᱜᱩᱧ ᱪᱟᱞᱟᱣ ᱞᱮᱱᱟ ᱛᱟᱦᱮᱱᱚᱜ ᱵᱩᱨᱩ ᱟᱲᱮ ᱥᱮᱫ᱾ ᱟᱫᱚ ᱚᱱᱛᱮ ᱠᱷᱚᱱ ᱦᱮᱡ ᱠᱟᱛᱮᱫ ᱤᱧ ᱩᱢ ᱯᱷᱩᱨᱪᱟᱹ ᱵᱟᱲᱟ ᱜᱚᱫ ᱮᱱᱟ᱾ ᱟᱨ ᱩᱢ ᱯᱷᱩᱨᱪᱟᱹ ᱠᱟᱛᱮᱫ ᱱᱟᱦᱟᱜ ᱤᱧ ᱜᱤᱛᱤᱡ ᱡᱤᱨᱟᱹᱣ ᱮᱱᱟᱹᱧ, ᱫᱟᱠᱟ ᱠᱚ ᱡᱚᱢ ᱵᱟᱲᱟ ᱠᱟᱛᱮᱫ᱾ ᱥᱮᱛᱟᱜ ᱛᱮ ᱫᱟᱠᱟ ᱫᱚ ᱵᱟᱹᱧ ᱡᱚᱢ ᱛᱟᱨᱟ ᱞᱮᱫᱼᱟ ᱛᱟᱦᱮᱱᱚᱜ, ᱯᱤᱴᱷᱟᱹᱧ ᱡᱚᱢ ᱧᱚᱜ ᱞᱮᱫᱼᱟ ᱠᱟᱹᱡ ᱫᱷᱟᱨᱟ, ᱟᱨ ᱫᱟᱜ ᱠᱚ ᱧᱩ ᱵᱟᱲᱟ ᱠᱟᱛᱮᱫ ᱤᱧ ᱪᱟᱞᱟᱣ ᱞᱮᱱᱟ ᱛᱟᱦᱮᱱ᱾ ᱟᱨ ᱦᱮᱡ ᱠᱟᱛᱮᱫ ᱩᱢ ᱩᱛᱟᱹᱨ ᱠᱟᱛᱮᱫ ᱫᱟᱠᱟᱧ ᱡᱚᱢ ᱠᱮᱫᱼᱟ᱾ ᱟᱨ ᱫᱟᱠᱟᱧ ᱡᱚᱢ ᱮᱱ ᱠᱷᱟᱱ ᱠᱟᱹᱴᱤᱡ ᱠᱚᱸᱰᱮᱞ ᱧᱚᱜ ᱥᱟᱱᱟ ᱠᱤᱫᱤᱧᱟ, ᱡᱤᱨᱟᱹᱣ ᱵᱟᱲᱟ ᱮᱱᱟᱹᱧ᱾ ᱟᱨ ᱚᱸᱰᱮ ᱵᱟᱨᱦᱮ ᱨᱮ ᱛᱟᱦᱮᱸᱫ ᱤᱧ ᱜᱤᱛᱤᱡ ᱞᱮᱱᱟ, ᱱᱚᱜᱼᱚᱭ ᱱᱚᱰᱮ᱾ ᱱᱚᱰᱮ ᱛᱟᱵᱚᱱᱤᱧ ᱜᱤᱛᱤᱡ ᱞᱮᱱᱟ ᱛᱟᱦᱮᱸᱫ᱾ ᱚᱱᱛᱮ ᱪᱮᱫ ᱞᱮᱠᱟ ᱦᱟᱱᱛᱮ ᱠᱷᱚᱱ ᱮᱞᱟᱝ ᱜᱮ ᱧᱮᱞᱚᱜ ᱠᱟᱱᱟ᱾ ᱱᱚᱜᱼᱚ ᱱᱚᱰᱮ ᱛᱟᱦᱮᱸᱫ ᱤᱧ ᱜᱤᱛᱤᱡ ᱞᱮᱱᱟ, ᱟᱹᱰᱤ ᱞᱚᱞᱚᱧ ᱵᱩᱡᱷᱟᱹᱣ ᱠᱮᱫᱼᱟ᱾ ᱚᱱᱟ ᱞᱟᱹᱜᱤᱫ ᱛᱮ ᱱᱟᱦᱟᱜ ᱱᱤᱛᱚᱜ ᱱᱚᱰᱮᱧ ᱩᱪᱟᱹᱲ ᱜᱚᱫ ᱟᱠᱟᱱᱟ ᱱᱟᱦᱟᱜ ᱚᱲᱟᱜ ᱵᱷᱤᱛᱤᱨ ᱯᱟᱥᱴᱟ ᱨᱮ᱾ ᱟᱨ ᱱᱚᱰᱮ ᱦᱚᱸ ᱟᱹᱰᱤ ᱫᱚ ᱵᱟᱭ ᱥᱮᱬᱟᱣᱟ, ᱱᱚᱜᱼᱚ ᱱᱚᱰᱮ ᱯᱮ ᱧᱮᱞ ᱫᱟᱲᱮᱭᱟᱜ ᱠᱟᱱᱟ, ᱮᱱᱮ ᱦᱩᱰᱤᱧ ᱫᱷᱟᱨᱟ ᱜᱮ ᱮᱱᱛᱮ ᱦᱚᱸ ᱵᱟᱠᱥᱟ, ᱟᱨ ᱱᱚᱛᱮ ᱦᱚᱸ ᱱᱮᱜᱼᱮ ᱠᱟᱸᱛ ᱤᱱᱟᱹᱜ ᱜᱮ ᱠᱟᱹᱴᱤᱡ, ᱠᱚᱢ ᱥᱮ ᱠᱚᱢ ᱛᱤᱱᱟᱹᱜ ᱯᱷᱤᱴ ᱦᱩᱭᱩᱜᱼᱟ ᱱᱚᱰᱮ? 5-6 ᱯᱷᱤᱴ ᱜᱮ ᱯᱟᱞᱮᱱ ᱚᱱᱟ ᱦᱩᱰᱤᱧ ᱫᱷᱟᱨᱟ ᱚᱲᱟᱜ ᱨᱮᱜᱮ ᱢᱮᱱᱟᱜᱼᱟ᱾ ᱦᱮᱸ, ᱚᱲᱟᱜ ᱫᱚ ᱵᱟᱝ, ᱚᱱᱟ ᱢᱟ ᱪᱟᱹᱲᱤ ᱞᱮᱠᱟ ᱛᱟᱦᱮᱸ ᱠᱟᱱᱟ ᱟᱨ ᱚᱸᱰᱮ ᱜᱮᱞᱮ ᱮᱥᱮᱫ ᱜᱚᱫ ᱟᱠᱟᱜᱼᱟ᱾ ᱟᱞᱮᱭᱟᱜ ᱯᱚᱨᱤᱥᱛᱷᱤᱛᱤ ᱠᱟᱹᱴᱤᱡ ᱟᱹᱰᱤ ᱠᱷᱟᱨᱟᱯ ᱜᱮ ᱢᱟᱲᱟᱝ ᱛᱟᱦᱮᱸ ᱠᱟᱱᱟ, ᱱᱤᱛᱚᱜ ᱦᱚᱸ ᱤᱱᱠᱟᱹ ᱫᱷᱟᱨᱟ ᱜᱮ ᱢᱮᱱᱟᱜᱼᱟ᱾ ᱟᱨ ᱟᱹᱰᱤ ᱯᱚᱨᱤᱥᱛᱷᱤᱛᱤ ᱠᱷᱟᱨᱟᱯ ᱜᱮ ᱨᱮᱦᱚᱸ ᱮᱱᱛᱮ ᱨᱮᱦᱚᱸ ᱞᱤᱧ ᱛᱟᱦᱮᱱ ᱠᱟᱱ ᱜᱮᱭᱟ ᱱᱟᱦᱟᱜ ᱞᱮ᱾ ᱟᱨ ᱚᱱᱟ ᱫᱚ ᱱᱟᱦᱟᱜ ᱚᱱᱛᱮ ᱫᱚ ᱛᱟᱭᱚᱢ ᱛᱮ ᱱᱟᱦᱟᱜ ᱟᱨ ᱢᱤᱫᱴᱤᱡ ᱵᱷᱤᱰᱤᱭᱳ ᱨᱮ ᱞᱟᱹᱭ ᱯᱮ, ᱚᱱᱛᱮ ᱫᱚ ᱱᱟᱦᱟᱜ ᱵᱟᱹᱧ ᱤᱫᱤᱭᱮᱫᱼᱟ ᱠᱟᱛᱷᱟ᱾ ᱟᱫᱚ ᱛᱮᱦᱮᱧ ᱫᱚ ᱩᱱᱟᱹᱜ ᱥᱤᱛᱩᱝ ᱠᱟᱱ ᱛᱮ ᱱᱟᱦᱟᱜ ᱞᱤᱧ ᱜᱤᱛᱤᱡ ᱡᱤᱨᱟᱹᱣ ᱜᱚᱫ ᱟᱠᱟᱱᱟ᱾ ᱵᱟᱨᱦᱮ ᱥᱮᱫ ᱤᱧ ᱚᱰᱚᱠ ᱧᱚᱜᱚᱜ ᱠᱟᱱᱟ ᱠᱟᱹᱴᱤᱡ ᱢᱤᱫ ᱰᱚᱸᱰᱮᱠ, ᱚᱱᱛᱮ ᱢᱮᱨᱚᱢ ᱠᱚ ᱧᱮᱞ ᱵᱟᱲᱟ ᱧᱚᱜ ᱦᱩᱭᱩᱜᱼᱟ᱾ ᱚᱸᱰᱮ ᱫᱟᱜ ᱞᱤᱧ ᱫᱚᱦᱚ ᱟᱠᱟᱫ, ᱫᱟᱜ ᱠᱚ ᱵᱟᱠᱷᱟᱱ ᱠᱚ ᱧᱩ ᱢᱟᱠᱚ ᱧᱩᱭ ᱜᱮᱭᱟ, ᱦᱤᱨᱤᱡᱟᱠᱚ ᱟᱨ ᱜᱮᱰᱮ ᱠᱚᱠᱚ ᱦᱤᱡᱩᱜᱼᱟ, ᱚᱡᱽᱨᱟᱭᱟᱠᱚ, ᱞᱚᱥᱚᱫ ᱥᱩᱫᱷᱟᱹ ᱠᱚ ᱥᱚᱥᱚ ᱞᱮᱠᱷᱟᱱ ᱚᱡᱽᱨᱟ ᱫᱷᱟᱨᱟ ᱧᱮᱞᱚᱜᱼᱟ᱾ ᱫᱟᱜ ᱠᱚ ᱵᱚᱰᱮ ᱜᱮ ᱵᱟᱭ ᱠᱚᱯᱮᱫ ᱥᱟᱜᱱᱟ ᱦᱟᱱᱠᱟᱱᱟᱜ ᱫᱟᱜ ᱠᱚᱫᱚ᱾ ᱥᱤᱛᱩᱝ ᱠᱟᱱ ᱜᱮᱭᱟ ᱱᱤᱛᱚᱜ ᱡᱟᱨᱟᱞ ᱡᱟᱨᱟᱞ, ᱛᱤᱱ ᱥᱟᱰᱮᱭᱟ ᱨᱮᱦᱚᱸ ᱯᱩᱨᱟᱹ ᱥᱤᱛᱩᱝ ᱠᱟᱱ ᱜᱮᱭᱟ᱾ ᱱᱚᱜᱼᱚ ᱱᱚᱰᱮ ᱫᱚ ᱠᱟᱹᱴᱤᱡ ᱵᱮᱥ ᱫᱷᱟᱨᱟ ᱵᱩᱡᱷᱟᱹᱜ ᱠᱟᱱᱟ᱾ ᱱᱚᱜᱼᱚᱭ ᱛᱟᱨᱟ ᱫᱟᱨᱮ ᱵᱩᱴᱟᱹ, ᱥᱚᱱᱛᱨᱟ ᱫᱟᱨᱮ ᱯᱩᱨᱟᱹ ᱥᱟᱜᱮᱱ ᱟᱠᱟᱱᱟ᱾ ᱢᱟᱱᱮ ᱥᱚᱱᱛᱨᱟ ᱵᱩᱴᱟᱹ ᱨᱮᱫᱚ ᱵᱮᱥ ᱫᱷᱟᱨᱟ ᱜᱮ ᱵᱩᱡᱷᱟᱹᱜ ᱠᱟᱱᱟ᱾ ᱱᱤᱛᱚᱜ ᱱᱚᱛᱮ ᱫᱷᱟᱨᱟᱭᱮᱱᱟ ᱩᱢᱩᱞ ᱠᱚ, ᱠᱤᱪᱷᱩ ᱫᱷᱟᱨᱟ ᱦᱟᱯᱮ ᱚᱸᱰᱮ ᱵᱟᱲᱜᱮ ᱴᱷᱮᱱ ᱪᱟᱞᱟᱣ ᱞᱮᱱ ᱜᱮ᱾ ᱚᱸᱰᱮ ᱢᱮᱨᱚᱢ ᱠᱚ ᱵᱚᱞᱚᱱᱟ, ᱨᱟᱹᱯᱩᱫ ᱨᱟᱹᱯᱩᱫ ᱫᱷᱟᱨᱟ ᱜᱮᱭᱟ ᱥᱤᱞᱯᱤᱧ ᱠᱚ ᱱᱟᱦᱟᱜ, ᱚᱱᱟ ᱞᱟᱹᱜᱤᱫ ᱛᱮ ᱱᱟᱦᱟᱜ ᱤᱧ ᱧᱮᱞ ᱧᱚᱜᱮᱫ ᱠᱚᱣᱟ᱾ ᱡᱷᱟᱹᱱᱴᱤ ᱦᱚᱸ ᱨᱟᱹᱯᱩᱫ ᱧᱚᱜ ᱟᱠᱟᱱᱟ ᱱᱚᱣᱟ ᱥᱩᱨ ᱨᱮ, ᱟᱨ ᱥᱤᱞᱯᱤᱧ ᱦᱚᱸ ᱱᱚᱜᱼᱚᱭ ᱛᱟᱨᱟ ᱨᱟᱹᱯᱩᱫ ᱟᱠᱟᱱᱟ, ᱯᱩᱨᱟᱹ ᱯᱷᱟᱸᱠᱟ ᱜᱮᱭᱟ, ᱱᱚᱜᱼᱚᱭ ᱛᱟᱞᱟ ᱨᱮᱫᱚ ᱵᱟᱹᱪᱩᱜ ᱟᱱ᱾ ᱱᱤᱭᱟᱹ ᱵᱟᱨᱥᱤᱧ ᱫᱚ ᱱᱚᱰᱮ ᱜᱮ ᱩᱢ ᱦᱩᱭᱩᱜ ᱠᱟᱱᱟ᱾ ᱚᱱᱟ ᱵᱟᱹᱞᱴᱤᱱ ᱠᱚᱨᱮ ᱫᱟᱜ ᱞᱤᱧ ᱟᱹᱜᱩᱭᱟ᱾ ᱤᱧ ᱦᱟᱸᱜ ᱱᱚᱰᱮᱧ ᱩᱢᱩᱜ ᱠᱟᱱᱟ ᱟᱨ ᱵᱮᱴᱟ ᱫᱚ ᱱᱟᱦᱟᱜ ᱦᱟᱱᱛᱮ ᱥᱚᱠᱛᱚ ᱥᱟᱺᱜᱤᱧ ᱨᱮ ᱟᱦᱟᱨ ᱢᱮᱱᱟᱜᱼᱟ, ᱚᱱᱛᱮ ᱪᱟᱞᱟᱜ ᱠᱟᱱᱟᱭ ᱦᱚᱲ ᱠᱚ, ᱜᱤᱫᱽᱨᱟᱹ ᱠᱚ ᱥᱟᱞᱟᱜ, ᱡᱚᱴᱟᱣ ᱠᱚ ᱥᱟᱞᱟᱜ, ᱟᱨ ᱤᱧ ᱫᱚ ᱱᱚᱰᱮ ᱜᱤᱧ ᱩᱢᱩᱜ ᱠᱟᱱᱟ᱾ ᱱᱮᱜᱼᱮ ᱱᱤᱝᱠᱟᱹ ᱦᱮᱱᱟᱜᱼᱟ᱾ ᱟᱨ ᱱᱚᱛᱮ ᱨᱮ ᱡᱟᱰᱟ ᱫᱟᱨᱮ ᱠᱚ ᱦᱮᱱᱟᱜ ᱧᱚᱜᱼᱟ᱾ ᱟᱨ ᱱᱚᱣᱟ ᱠᱩᱱᱰᱚ ᱨᱮᱫᱚ ᱫᱟᱜ ᱵᱟᱹᱞᱤᱧ ᱯᱮᱨᱮᱡᱮᱜᱼᱟ, ᱵᱮᱥ ᱜᱮᱭᱟ ᱠᱩᱱᱰᱚ ᱠᱚᱫᱚ, ᱥᱟᱯᱷᱟ ᱫᱚᱞᱤᱧ ᱥᱟᱯᱷᱟ ᱟᱠᱟᱫ ᱜᱮᱭᱟ᱾ ᱟᱫᱚ ᱩᱱᱟᱹᱜ ᱰᱷᱮᱨ ᱫᱟᱜ ᱱᱤᱛᱚᱜ ᱵᱟᱭ ᱫᱚᱨᱠᱟᱨᱚᱜ ᱠᱟᱱᱟ, ᱚᱱᱟᱛᱮ ᱱᱟᱦᱟᱜ ᱵᱟᱹᱧ ᱯᱮᱨᱮᱡ ᱜᱚᱫ ᱟᱠᱟᱫᱼᱟ ᱱᱟᱦᱟᱜ᱾ ᱦᱮᱡ ᱨᱩᱣᱟᱹᱲ ᱮᱱᱟᱹᱧ ᱚᱲᱟᱜ᱾ ᱛᱚ ᱞᱚᱞᱚ ᱩᱛᱟᱹᱨ ᱮᱱᱟ ᱛᱤᱧ ᱯᱩᱨᱟᱹ ᱞᱩᱜᱽᱲᱤ ᱠᱚ᱾ ᱞᱚᱞᱚ ᱜᱮ ᱵᱩᱡᱷᱟᱹᱜ ᱠᱟᱱᱟ᱾ ᱵᱮᱴᱟ ᱢᱟ ᱛᱟᱹᱞᱤᱧ ᱮ ᱜᱤᱛᱤᱡ ᱟᱠᱟᱱᱟ ᱟᱨᱟᱢ ᱜᱮ᱾ ᱪᱮᱫ ᱮᱢ ᱢᱮᱱᱟ, ᱢᱤᱫ ᱰᱚᱸᱰᱮᱠ ᱦᱮᱡ ᱥᱮᱱ ᱛᱮᱜᱮ ᱞᱚᱞᱚᱭᱮᱱᱟ ᱯᱩᱨᱟᱹ ᱞᱩᱜᱽᱲᱤ ᱠᱚ᱾ ᱞᱚᱞᱚ ᱜᱤᱧ ᱵᱩᱡᱷᱟᱹᱣ ᱠᱮᱜᱼᱟ᱾ ᱦᱚᱲ ᱠᱚ ᱢᱮᱛᱟ ᱞᱮ ᱠᱟᱱᱟ ᱡᱮ, "ᱱᱚᱝᱠᱟᱱ ᱯᱚᱨᱤᱥᱛᱷᱤᱛᱤ ᱨᱮ ᱪᱮᱫ ᱞᱮᱠᱟ ᱦᱮᱱᱟᱜ ᱯᱮᱭᱟ, ᱪᱮᱫ ᱞᱮᱠᱟ ᱛᱮᱯᱮ ᱛᱟᱦᱮᱸ ᱫᱟᱲᱮᱭᱟᱜ ᱠᱟᱱᱟ?" ᱟᱫᱚ ᱚᱱᱟ ᱫᱚ ᱟᱞᱮ ᱜᱮᱞᱮ ᱵᱟᱰᱟᱭᱟ ᱪᱮᱫ ᱞᱮᱠᱟ ᱨᱮᱞᱮ ᱛᱟᱦᱮᱸ ᱫᱟᱲᱮᱭᱟᱜ ᱠᱟᱱᱟ ᱩᱱᱟᱹᱜ ᱫᱤᱱ᱾ ᱟᱫᱚ ᱚᱱᱟ ᱠᱚᱫᱚ ᱱᱟᱦᱟᱜ ᱵᱟᱹᱧ ᱞᱟᱹᱭ ᱟᱯᱮ ᱠᱟᱱᱟ, ᱯᱚᱨᱤᱥᱛᱷᱤᱛᱤ ᱫᱚ ᱠᱷᱟᱨᱟᱯ ᱜᱮ ᱨᱮᱦᱚᱸ, ᱡᱟᱦᱟᱸ ᱜᱮ ᱨᱮᱦᱚᱸ, ᱢᱮᱱᱟᱜ ᱞᱮᱜᱮᱭᱟ ᱱᱟᱦᱟᱜ᱾ ᱟᱨ ᱪᱮᱫ ᱞᱟᱹᱜᱤᱫ ᱢᱮᱱᱟᱜ ᱞᱮᱭᱟ, ᱪᱮᱫ ᱞᱮᱠᱟ ᱛᱮᱞᱮ ᱛᱟᱦᱮᱱ ᱠᱟᱱᱟ, ᱚᱱᱟ ᱠᱚᱫᱚ ᱱᱟᱦᱟᱜ ᱱᱚᱣᱟ ᱨᱮᱫᱚ ᱵᱟᱹᱧ ᱞᱟᱹᱭ ᱟᱯᱮ ᱠᱟᱱᱟ, ᱟᱨ ᱢᱤᱫᱴᱤᱡ ᱵᱷᱤᱰᱤᱭᱳ ᱨᱮᱧ ᱞᱟᱹᱭ ᱟᱯᱮ ᱠᱟᱱᱟ᱾ ᱟᱨ ᱱᱚᱣᱟ ᱱᱤᱛᱚᱜ ᱡᱟᱦᱟᱸ ᱢᱮᱱᱟᱜ ᱞᱮᱭᱟ ᱵᱚᱨᱛᱚᱢᱟᱱ, ᱱᱚᱣᱟ ᱫᱚ ᱱᱟᱦᱟᱜ ᱟᱞᱮᱭᱟᱜ, ᱤᱧᱟᱹᱜ ᱱᱤᱡᱚᱨ ᱡᱟᱱᱟᱢ ᱚᱲᱟᱜ ᱠᱟᱱᱟ᱾ ᱟᱨ ᱤᱧᱟᱹᱜ ᱥᱟᱹᱨᱤ ᱚᱲᱟᱜ ᱫᱚ ᱱᱟᱦᱟᱜ ᱱᱚᱣᱟ ᱫᱚ ᱱᱟᱦᱟᱜ ᱵᱟᱝ ᱠᱟᱱᱟ᱾ ᱡᱟᱦᱟᱸ ᱱᱚᱣᱟ ᱵᱷᱤᱰᱤᱭᱳ ᱨᱮ ᱡᱟᱦᱟᱸ ᱛᱤᱱᱟᱹᱜ ᱜᱮᱯᱮ ᱧᱮᱞ ᱟᱠᱟᱫ, ᱱᱚᱣᱟ ᱫᱚ ᱱᱟᱦᱟᱜ ᱱᱚᱰᱮᱱᱟᱜ ᱤᱧᱟᱹᱜ ᱡᱟᱱᱟᱢ ᱚᱲᱟᱜ ᱠᱟᱱᱟ᱾ ᱟᱨ ᱥᱟᱹᱨᱤ ᱚᱲᱟᱜ ᱫᱚ ᱱᱟᱦᱟᱜ ᱮᱴᱟᱜ ᱨᱮ ᱦᱮᱱᱟᱜᱼᱟ᱾ ᱟᱨ ᱚᱱᱟ ᱫᱚ ᱱᱟᱦᱟᱜ ᱚᱸᱰᱮ ᱪᱟᱞᱟᱣ ᱞᱮᱱ ᱮᱱᱟᱝ ᱚᱸᱰᱮᱱᱟᱜ ᱫᱚᱯᱮ ᱧᱮᱞ ᱫᱟᱲᱮᱭᱟᱜᱼᱟ᱾ ᱟᱫᱚ ᱱᱟᱦᱟᱜ ᱱᱤᱭᱟᱹ ᱵᱟᱨᱥᱤᱧ ᱢᱟ ᱥᱤᱛᱩᱝ ᱠᱟᱱᱟ, ᱵᱟᱹᱞᱤᱧ ᱥᱮᱱ ᱫᱟᱲᱮᱭᱟᱜ ᱠᱟᱱᱟ᱾ ᱟᱥᱟᱭᱮᱫᱼᱟ ᱞᱤᱧ ᱚᱸᱰᱮ ᱦᱩᱱᱟᱹᱝ ᱢᱤᱫᱴᱤᱡ ᱜᱷᱟᱱᱴᱟᱲ ᱡᱚᱜ ᱠᱟᱱᱟ ᱱᱤᱛᱚᱜ ᱢᱟ, ᱪᱟᱞᱟᱜ ᱨᱮᱱᱟᱜ ᱟᱹᱰᱤ ᱜᱟᱱ ᱟᱥᱟ ᱢᱮᱱᱟᱜᱼᱟ᱾ ᱟᱫᱚ ᱵᱮᱴᱟ ᱦᱚᱸ ᱛᱟᱹᱞᱤᱧ ᱵᱟᱭ ᱥᱮᱱ ᱠᱟᱱᱟ ᱜᱷᱟᱱᱴᱟᱲ ᱟᱹᱜᱩ ᱥᱤᱛᱩᱝ ᱛᱮ, ᱟᱨ ᱤᱧ ᱦᱚᱸ ᱵᱟᱹᱧ ᱥᱮᱱ ᱫᱟᱲᱮᱭᱟᱜ ᱠᱟᱱᱟ᱾ ᱟᱨ ᱥᱮᱛᱟᱜ ᱦᱚᱸ ᱡᱚᱜ ᱵᱟᱲᱟ ᱛᱮᱜᱮ ᱵᱮᱲᱟ ᱜᱚᱫᱚᱜ ᱟᱹᱧ, ᱟᱨ ᱵᱮᱲᱟ ᱞᱮᱱᱠᱷᱟᱱ ᱵᱟᱭ ᱪᱟᱞᱟᱜ ᱥᱟᱱᱟᱧᱟ᱾ ᱟᱨ ᱛᱟᱨᱟᱥᱤᱧ ᱦᱚᱸ ᱥᱤᱛᱩᱝᱟ, ᱟᱬᱜᱟᱛ ᱨᱮ ᱪᱟᱞᱟᱣ ᱦᱚᱸ, ᱟᱨ ᱡᱩᱫᱤ ᱞᱮᱴ ᱛᱤᱧ ᱪᱟᱞᱟᱜᱼᱟ, ᱮᱸᱰᱮᱠᱷᱟᱱ ᱟᱹᱭᱩᱵ ᱠᱟᱛᱮᱫ, ᱟᱹᱭᱩᱵ ᱩᱛᱟᱹᱨᱚᱜ ᱟᱹᱧ ᱦᱤᱡᱩᱜ ᱥᱮᱱᱚᱜ ᱛᱮ, ᱠᱟᱹᱴᱤᱡ ᱥᱟᱺᱜᱤᱧ ᱫᱷᱟᱨᱟ ᱧᱚᱜ ᱜᱮᱭᱟ᱾ ᱚᱱᱟ ᱞᱟᱹᱜᱤᱫ ᱛᱮ ᱱᱟᱦᱟᱜ ᱚᱸᱰᱮ ᱫᱚ ᱵᱟᱹᱞᱤᱧ ᱪᱟᱞᱟᱣ ᱠᱟᱱᱟ᱾ ᱡᱟᱦᱟᱸ ᱦᱤᱞᱳᱜ ᱱᱟᱦᱟᱜ ᱞᱤᱧ ᱪᱟᱞᱟᱜᱼᱟ ᱱᱟᱦᱟᱜ, ᱚᱸᱰᱮᱱᱟᱜ ᱚᱲᱟᱜ ᱦᱚᱸᱧ ᱧᱮᱞ ᱦᱚᱪᱚ ᱯᱮᱭᱟ ᱱᱟᱦᱟᱜ᱾ ᱟᱨ ᱱᱤᱛᱚᱜ ᱫᱚ ᱚᱸᱰᱮ ᱫᱚ ᱵᱟᱹᱱᱩᱜ ᱞᱮᱭᱟ ᱱᱟᱦᱟᱜ, ᱟᱨ ᱚᱸᱰᱮ ᱫᱚ ᱚᱱᱠᱟ ᱜᱮ ᱥᱤᱧ ᱟᱠᱟᱫ ᱱᱟᱦᱟᱜ ᱞᱮ, ᱟᱨᱦᱚᱸ ᱚᱱᱠᱟ ᱜᱮ ᱦᱩᱰᱤᱧ ᱠᱚᱦᱚᱸ ᱢᱮᱱᱟᱜ ᱠᱚᱜᱮᱭᱟ᱾ ᱟᱫᱚ ᱱᱤᱛᱚᱜ ᱢᱟᱞᱮ ᱡᱮ ᱡᱟᱦᱟᱨ ᱟᱠᱟᱱᱟ ᱥᱮ, ᱤᱱᱟᱹ ᱠᱷᱟᱱ ᱟᱯᱟᱱ ᱟᱹᱯᱤᱱ ᱚᱲᱟᱜ ᱨᱮ ᱦᱮᱱᱟᱜ, ᱦᱳᱭ, ᱨᱩᱢ ᱨᱮ ᱦᱮᱱᱟᱜ ᱠᱚᱣᱟ ᱱᱟᱦᱟᱜ, ᱟᱨ ᱟᱞᱮ ᱵᱟᱠᱷᱨᱟ ᱫᱚ ᱱᱟᱦᱟᱜ ᱠᱩᱞᱩᱯ ᱟᱠᱟᱱᱟ ᱱᱟᱦᱟᱜ᱾ ᱟᱨ ᱡᱩᱫᱤ ᱱᱟᱦᱟᱜ ᱞᱤᱧ ᱪᱟᱞᱟᱜᱼᱟ, ᱤᱱᱟᱹ ᱠᱷᱟᱱ ᱱᱟᱦᱟᱜ ᱡᱟᱦᱟᱸ ᱦᱤᱞᱳᱜ, ᱤᱱᱟᱹ ᱦᱤᱞᱳᱜ ᱱᱟᱦᱟᱜ ᱞᱤᱧ ᱧᱮᱞ ᱦᱚᱪᱚ ᱯᱮᱭᱟ ᱱᱟᱦᱟᱜ᱾ ᱟᱨ ᱱᱤᱭᱟᱹ ᱵᱟᱨᱥᱤᱧ ᱫᱚ ᱱᱟᱦᱟᱜ ᱵᱟᱹᱞᱤᱧ ᱪᱟᱞᱟᱣ ᱦᱟᱛᱟᱲᱚᱜ ᱠᱟᱱᱟ᱾ ᱡᱚᱢ ᱢᱟ ᱥᱟᱱᱟᱭᱮᱫ ᱞᱤᱧᱟ ᱱᱟᱦᱟᱜ ᱠᱟᱱᱴᱷᱟᱲ ᱩᱛᱩ, ᱟᱫᱚ ᱥᱮᱱᱚᱜ ᱜᱮ ᱟᱹᱰᱤ ᱟᱸᱴ ᱞᱤᱧ ᱵᱩᱡᱷᱟᱹᱣᱮᱫᱼᱟ, ᱥᱤᱛᱩᱝ ᱠᱟᱱᱟ᱾ ᱵᱮᱴᱟ ᱛᱟᱹᱞᱤᱧ ᱢᱟ ᱪᱟᱞᱟᱜ ᱠᱟᱱᱟ ᱥᱠᱩᱞ, ᱪᱚᱞ ᱛᱮ ᱯᱟᱨᱚᱢ ᱜᱚᱫᱚᱜ ᱢᱮ, ᱵᱟᱝᱟ ᱵᱮᱴᱟ, ᱟᱹᱜᱩᱭᱟᱢ ᱠᱟᱱᱴᱷᱟᱲ᱾ ᱰᱚᱵᱚᱜ ᱜᱮ ᱰᱚᱵᱚᱜᱟᱭ, ᱨᱚᱲ ᱫᱚ ᱵᱟᱝᱟ, ᱨᱚᱲ ᱟᱣᱟᱡᱽ ᱦᱚᱸ ᱟᱞᱚ ᱦᱤᱡᱩᱜ ᱢᱟ ᱛᱟᱭ ᱟᱡᱟᱜ ᱫᱚ ᱵᱷᱤᱰᱤᱭᱳ ᱨᱮᱫᱚ, ᱟᱨ ᱦᱚᱲ ᱦᱚᱸ ᱟᱞᱚᱭ ᱧᱮᱞᱚᱜ ᱢᱟ᱾ ᱦᱮᱸ, ᱟᱨᱦᱚᱸ ᱵᱟᱨᱦᱮ ᱥᱮᱫ ᱤᱧ ᱚᱰᱚᱠ ᱨᱩᱣᱟᱹᱲᱮᱱᱟ, ᱞᱟᱭᱤᱱ ᱠᱟᱹᱴᱤᱭᱮᱱᱟ ᱚᱲᱟᱜ ᱨᱮ, ᱯᱩᱨᱟᱹ ᱧᱩᱛ ᱮᱱᱟ᱾ ᱟᱨ ᱱᱤᱛᱚᱜ ᱫᱚ ᱥᱤᱛᱩᱝ ᱦᱚᱸ ᱠᱟᱹᱴᱤᱡ ᱮ ᱠᱚᱢ ᱧᱚᱜ ᱜᱚᱫ ᱠᱮᱜᱼᱟ, ᱱᱚᱜᱼᱚᱭ ᱟᱹᱰᱤ ᱜᱟᱱ ᱦᱩᱭ ᱜᱚᱫ ᱮᱱᱟ᱾ ᱟᱨ ᱱᱚᱰᱮ ᱯᱩᱥᱤ ᱚᱠᱟᱨᱮ ᱜᱤᱛᱤᱡ ᱟᱠᱟᱱᱟᱭ, ᱱᱚᱛᱮ ᱫᱷᱟᱨᱟ ᱜᱮ ᱵᱮᱥ ᱵᱩᱡᱷᱟᱹᱜ ᱠᱟᱱᱟ᱾ ᱞᱟᱭᱤᱱ ᱠᱟᱹᱴᱤᱭᱮᱱᱟ ᱥᱮ, ᱟᱨ ᱛᱤᱨᱮ ᱪᱚᱝ ᱦᱤᱡᱩᱜᱼᱟ ᱞᱟᱭᱤᱱ᱾ ᱱᱚᱛᱮ ᱨᱮ ᱦᱮᱡ ᱧᱚᱜ, ᱢᱤᱫ ᱜᱷᱟᱹᱲᱤᱡ ᱫᱩᱲᱩᱵ ᱧᱚᱜ ᱦᱩᱭᱩᱜᱼᱟ ᱟᱨᱦᱚᱸ᱾ ᱱᱤᱛᱚᱜ ᱵᱟᱲᱜᱮ ᱥᱮᱱ ᱦᱟᱱᱛᱮ ᱢᱩᱪᱟᱹᱫ ᱫᱷᱟᱨᱟᱧ ᱦᱤᱡᱩᱜ ᱠᱟᱱᱟ᱾ ᱱᱤᱛᱚᱜ ᱫᱚ ᱛᱟᱨᱟᱥᱤᱧᱚᱜ ᱠᱟᱱ ᱫᱚ ᱱᱟᱦᱟᱜ, 4:30 ᱠᱷᱚᱱ ᱦᱚᱸ ᱯᱟᱨᱚᱢ ᱜᱚᱫ ᱮᱱᱟ, 5 ᱥᱟᱰᱮ ᱞᱟᱹᱜᱤᱫ᱾ ᱚᱱᱟᱛᱮ ᱱᱤᱛᱚᱜ ᱥᱤᱛᱩᱝ ᱠᱚᱢ ᱫᱷᱟᱨᱟ ᱵᱩᱡᱷᱟᱹᱜ ᱠᱟᱱᱟ, ᱴᱷᱤᱠ ᱫᱷᱟᱨᱟ ᱵᱩᱡᱷᱟᱹᱜ ᱠᱟᱱᱟ᱾ ᱟᱨ ᱱᱤᱛᱚᱜ ᱱᱟᱦᱟᱜ ᱫᱟᱜ ᱠᱚᱦᱚᱸ ᱟᱨᱦᱚᱸ ᱟᱹᱜᱩ ᱵᱟᱲᱟ ᱦᱩᱭᱩᱜᱼᱟ᱾ ᱟᱫᱚᱧ ᱢᱮᱱᱟ ᱦᱟᱯᱮ ᱱᱚᱛᱮ ᱵᱟᱲᱜᱮ ᱥᱮᱫ ᱤᱧ ᱚᱰᱚᱠ ᱧᱚᱜᱼᱟ ᱢᱤᱫ ᱜᱷᱟᱹᱲᱤᱡ, ᱱᱚᱛᱮ ᱫᱟᱨᱮ ᱵᱩᱴᱟᱹ ᱥᱮᱫ᱾ ᱢᱟᱫ ᱠᱚᱦᱚᱸ ᱧᱩᱨ ᱪᱟᱵᱟᱭᱮᱱᱟ, ᱥᱟᱠᱟᱢ ᱠᱚᱫᱚ ᱢᱟᱫ ᱧᱩᱨ ᱪᱟᱵᱟ ᱟᱠᱟᱱᱟ᱾ ᱠᱤᱪᱷᱤ ᱜᱟᱱ ᱩᱢᱩᱞ ᱢᱮᱱᱟᱜ ᱧᱚᱜ ᱜᱮᱭᱟ ᱱᱚᱰᱮ ᱫᱚ᱾ ᱱᱚᱜᱼᱚ ᱱᱚᱝᱠᱟ᱾ ᱟᱨ ᱯᱩᱥᱤ ᱢᱟᱭ ᱯᱟᱸᱡᱟ ᱟᱹᱜᱩᱭᱤᱧᱟ ᱥᱚᱸᱜᱮ ᱛᱮᱜᱮ᱾ ᱱᱩᱭ ᱛᱟᱨᱟ ᱤᱧ ᱛᱟᱭᱚᱢ ᱨᱮᱜᱮ ᱛᱟᱦᱮᱱᱟᱭ᱾ ᱱᱚᱝᱠᱟ ᱟᱹᱰᱤ ᱥᱤᱛᱩᱝ ᱠᱟᱱᱟ ᱱᱤᱭᱟᱹ ᱵᱟᱨᱥᱤᱧ ᱫᱚ, ᱟᱨ ᱱᱚᱝᱠᱟ ᱵᱟᱲᱜᱮ ᱥᱮᱫ ᱤᱧ ᱦᱮᱡ ᱮᱱᱟ ᱱᱤᱛᱚᱜ᱾ ᱟᱨ ᱱᱤᱛᱚᱜ ᱢᱟ ᱟᱨᱦᱚᱸ ᱠᱟᱹᱢᱤ ᱵᱟᱲᱟ ᱠᱚ ᱢᱮᱱᱟᱜᱼᱟ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱟᱜᱼᱟ᱾ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱯᱮ, ᱥᱮᱭᱟᱨ ᱯᱮ, ᱟᱨ ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ᱾ ᱢᱩᱪᱟᱹᱫ ᱨᱮ ᱥᱟᱱᱟᱢ ᱠᱚᱜᱮ ᱡᱚᱦᱟᱨ᱾